ᱠᱚᱵᱚᱱ ᱪᱤᱠᱟᱹᱭᱟ ᱢᱟᱥᱮ? ᱯᱟᱹᱣᱨᱟᱹ ᱧᱩ ᱦᱚᱸ ᱵᱟᱝ ᱧᱟᱢᱚᱜ ᱠᱟᱱ ᱫᱚ, ᱯᱟᱹᱣᱨᱟᱹ ᱧᱩ ᱯᱩᱭᱥᱟᱹ ᱠᱚᱫᱚ ᱚᱠᱟ ᱨᱮᱵᱚᱱ ᱧᱟᱢᱟ ᱢᱟᱥᱮ? ᱳᱭ, ᱟᱹᱰᱤ ᱫᱤᱱ ᱠᱷᱚᱱ ᱧᱩ ᱦᱚᱸ ᱵᱟᱹᱧ ᱧᱩ ᱵᱟᱲᱟ ᱟᱠᱟᱫ᱾ ᱤᱧ ᱦᱚᱸ ᱵᱟᱹᱧ ᱧᱩ ᱵᱟᱲᱟ ᱟᱠᱟᱫ ᱫᱚ ᱢᱟᱥᱮ, ᱫᱮ᱾ ᱵᱩᱫᱽᱫᱷᱤ ᱜᱮ ᱞᱟᱹᱭ ᱢᱮᱥᱮ᱾ ᱵᱟᱝᱟ, ᱵᱟᱝᱟ, ᱵᱟᱦᱨᱮ ᱵᱚᱱ ᱪᱟᱞᱟᱣ ᱞᱮᱱᱠᱷᱟᱱ ᱵᱟᱝ ᱜᱟᱱ ᱠᱚᱜᱼᱟ ᱥᱮ ᱪᱮᱫ? ᱭᱟ, ᱟᱹᱰᱤ ᱥᱟᱺᱜᱤᱧ ᱨᱮᱱᱟᱜ ᱮᱢ ᱠᱟᱛᱷᱟ ᱠᱮᱫ ᱫᱚ᱾ ᱚᱱᱟ ᱫᱚ ᱵᱟᱠᱷᱟᱡ ᱫᱚ᱾ ᱥᱩᱨ ᱠᱚᱨᱮᱱᱟᱜ ᱵᱟᱝ ᱜᱟᱱᱚᱜᱼᱟ? ᱚᱱᱟ ᱜᱮᱛᱚ᱾ ᱟᱪᱪᱷᱟ, ᱤᱧ ᱴᱷᱮᱱ ᱢᱤᱫᱴᱟᱝ ᱵᱩᱫᱽᱫᱷᱤ ᱢᱮᱱᱟᱜᱼᱟ᱾ ᱟᱪᱪᱷᱟ, ᱢᱟ ᱞᱟᱹᱭ ᱛᱟᱵᱚᱱ᱾ ᱱᱚᱝᱠᱟᱭᱟᱵᱚᱱ᱾ ᱢᱟ ᱞᱟᱹᱭ ᱛᱟᱵᱚᱱ ᱢᱮ ᱛᱟᱦᱚᱞᱮ᱾ ᱱᱮᱛᱟᱨ ᱢᱟ ᱡᱟᱦᱟᱸ ᱛᱤᱱᱟᱹᱜ ᱵᱷᱩᱸᱰᱟᱹ ᱠᱚᱲᱟ ᱠᱚ ᱢᱮᱱᱟᱜ ᱠᱚᱣᱟ ᱥᱮ, ᱦᱮᱸ, ᱦᱮᱸ᱾ ᱟᱫᱚ ᱩᱱᱠᱩ ᱟᱵᱚ ᱢᱤᱫᱴᱟᱝ ᱞᱚᱵᱽ ᱜᱩᱨᱩᱝ ᱵᱮᱱᱟᱜ ᱛᱟᱵᱚᱱᱟ ᱤᱧ᱾ ᱦᱮᱸ᱾ ᱟᱫᱚ ᱠᱚ ᱦᱤᱡᱩᱜᱼᱟ ᱤᱱᱟᱹ ᱠᱷᱟᱱ ᱤᱧ ᱴᱷᱮᱱ, ᱢᱟᱱᱮ ᱟᱵᱚ ᱴᱷᱮᱱ ᱠᱚ ᱦᱤᱡᱩᱜᱼᱟ᱾ ᱦᱮᱸ, ᱦᱮᱸ, ᱦᱮᱸ᱾ ᱟᱫᱚ ᱛᱤᱱ ᱫᱷᱟᱣ ᱠᱚ ᱦᱤᱡᱩᱜᱼᱟ, ᱟᱫᱚ ᱞᱚᱵᱽ ᱨᱮᱱᱟᱜ ᱚᱱᱟ ᱫᱩᱞᱟᱹᱲ ᱥᱮ ᱥᱩᱛᱟᱹᱢ ᱵᱚᱱ ᱮᱢᱟ ᱠᱚᱣᱟ᱾ ᱦᱮᱸ᱾ ᱟᱫᱚ ᱤᱱᱟᱹ ᱠᱷᱟᱱ ᱛᱤᱱ ᱫᱷᱟᱣ ᱠᱚ ᱦᱤᱡᱩᱜᱼᱟ, ᱩᱱ ᱫᱷᱟᱣ 500 ᱴᱟᱠᱟ ᱛᱮᱵᱚᱱ ᱟᱹᱫᱟᱹᱭ ᱠᱚᱣᱟ᱾ ᱤᱱᱟᱹ ᱠᱷᱟᱱ ᱜᱮ ᱟᱨ ᱤᱝᱞᱤᱥ ᱢᱟ ᱦᱩᱭᱮᱱ ᱛᱟᱵᱚᱱᱟ, ᱟᱫᱚ ᱪᱮᱫ? ᱮᱠᱫᱚᱢ ᱴᱷᱤᱠ ᱠᱟᱛᱷᱟ ᱜᱮᱢ ᱢᱮᱱ ᱟᱠᱟᱫ, ᱚᱱᱟ ᱜᱮ ᱵᱚᱱ ᱠᱚᱨᱟᱣᱟ᱾ ᱭᱟ ᱢᱟ, ᱭᱟ, ᱩᱠᱩᱨ ᱭᱟ, ᱱᱤᱛ ᱦᱚᱸ ᱚᱠᱚᱭ ᱵᱟᱠᱚ ᱦᱮᱡ ᱞᱮᱱ ᱫᱚ? ᱥᱮ ᱟᱢᱟᱜ ᱵᱩᱫᱽᱫᱷᱤ ᱜᱮ ᱵᱮᱠᱟᱨ ᱜᱮᱭᱟ᱾ ᱭᱟ, ᱦᱤᱡᱩᱜ ᱟᱠᱚ ᱦᱟᱯᱮ, ᱠᱟᱹᱢᱤ ᱞᱮᱠᱷᱟᱱ ᱛᱤᱱᱟᱹᱜ ᱵᱚᱱ ᱠᱚᱥᱴᱚ ᱠᱚᱜᱼᱟ ᱢᱟᱥᱮ? ᱭᱟ, ᱨᱮᱸᱜᱮᱡ ᱠᱟᱱ ᱫᱚ ᱱᱤᱛᱚᱜ ᱦᱚᱸ ᱢᱟᱥᱮ᱾ 2 ᱜᱷᱚᱱᱴᱟ ᱜᱟᱱ ᱦᱤᱡᱩᱜ ᱟᱠᱚ ᱦᱟᱯᱮ, ᱩᱱᱟᱹᱜ ᱵᱤᱱ ᱞᱚᱜᱚᱱ ᱞᱮᱠᱷᱟᱱ ᱠᱤ ᱜᱟᱱᱚᱜᱼᱟ? ᱥᱤᱠᱲᱤᱡ ᱠᱚ ᱢᱟ ᱜᱮᱨ ᱜᱮᱨ ᱛᱮ ᱢᱟᱭᱟᱢ ᱠᱚ ᱡᱚᱢ ᱪᱟᱵᱟ ᱠᱮᱫ ᱛᱤᱧᱟ ᱤᱧᱟᱜ ᱢᱟ᱾ ᱭᱟ, ᱟᱹᱵᱤᱱ ᱢᱟ ᱟᱹᱰᱤ ᱵᱤᱱ ᱞᱚᱜᱚᱱ ᱮᱱ ᱫᱚ, ᱩᱱᱟᱹᱜ ᱞᱚᱜᱚᱱ ᱞᱮᱠᱷᱟᱱ ᱫᱚ ᱵᱟᱝ ᱜᱟᱱᱚᱜᱼᱟ, ᱦᱤᱡᱩᱜ ᱠᱟᱱᱟ ᱠᱚ ᱛᱚ, ᱦᱤᱡᱩᱜ ᱟᱠᱚ ᱱᱤᱛ᱾ ᱠᱚᱭᱚᱜ ᱠᱟᱠᱚ ᱵᱤᱱ ᱥᱮ ᱦᱟᱱᱛᱮ᱾ ᱱᱚᱜᱼᱚᱭ ᱧᱮᱞ ᱢᱮ, ᱤᱧ ᱵᱟᱵᱟ ᱥᱩᱠᱨᱤ ᱢᱟ ᱤᱭᱟᱹᱧ ᱟᱹᱜᱩ ᱟᱠᱟᱫᱟ ᱚᱱᱟ ᱞᱟᱹᱜᱤᱫ ᱛᱮ᱾ ᱭᱟ, ᱟᱹᱨᱩᱵ ᱥᱚᱢᱚᱭ ᱦᱚᱸ ᱵᱟᱢ ᱧᱟᱢ ᱞᱮᱫᱟ ᱛᱚ᱾ ᱟᱫᱚᱢ ᱪᱤᱠᱟᱹᱭᱟ? ᱭᱟ, ᱵᱷᱟᱜᱚᱜ ᱟᱢ ᱥᱮ ᱟᱹᱵᱩᱜᱟ? ᱚᱱᱠᱟ ᱜᱤᱧ ᱟᱹᱜᱩ ᱟᱠᱟᱫᱟ, ᱦᱟᱱᱮ ᱢᱤᱫᱴᱮᱱ ᱟᱹᱜᱩ ᱠᱟᱫᱟ, ᱦᱤᱡᱩᱜᱼᱟ, ᱱᱚᱣᱟ ᱢᱟᱭᱟᱢ ᱠᱚᱠᱚ ᱧᱮᱞ ᱛᱟᱵᱚᱱ ᱠᱷᱟᱱ ᱪᱮᱫ ᱠᱚ ᱢᱮᱛᱟᱜᱼᱟ? ᱱᱚᱣᱟ ᱛᱮᱵᱚᱱ ᱞᱟᱹᱭᱟ, ᱵᱚᱞᱮ ᱯᱟᱴᱷᱟ ᱞᱮ ᱵᱩᱞᱤ ᱞᱮᱫ ᱠᱚ ᱫᱚ, ᱢᱟᱹᱱᱥᱤᱠ ᱠᱚ ᱮᱢ ᱦᱚᱴᱚ ᱠᱟᱜ ᱛᱟᱦᱮᱸᱫ᱾ ᱚᱱᱟ ᱠᱚ ᱴᱷᱤᱠ ᱜᱮᱭᱟ᱾ ᱠᱚᱭᱚᱜ ᱠᱚᱵᱤᱱ, ᱦᱤᱡᱩᱜ ᱠᱟᱱᱟ ᱠᱚ ᱥᱮ ᱪᱮᱫ? ᱩᱠᱩᱨ, ᱚᱠᱚᱭ ᱦᱚᱸ ᱵᱟᱹᱧ ᱧᱮᱞ ᱧᱟᱢᱮᱫ ᱠᱚᱣᱟ ᱱᱤᱛᱚᱜ ᱦᱚᱸ᱾ ᱭᱟ, ᱱᱚᱜᱼᱚᱭ ᱱᱚᱣᱟ ᱜᱮ ᱜᱩᱨᱩ ᱜᱚᱢᱠᱮ ᱚᱲᱟᱜ ᱥᱮ ᱪᱮᱫ? ᱭᱟ, ᱡᱟᱦᱳ, ᱱᱚᱣᱟ ᱜᱟᱹᱰᱤ ᱟᱡ ᱥᱮᱴᱮᱨ ᱠᱤᱫᱤᱧᱟᱭ ᱴᱷᱤᱠ ᱚᱠᱛᱚ ᱨᱮ᱾ ᱟᱨ ᱵᱟᱠᱷᱟᱡ ᱛᱤᱱᱟᱹᱜ ᱡᱷᱟᱹᱞᱤᱧ ᱴᱷᱮᱞᱟᱣ ᱠᱮᱭᱟ, ᱱᱚᱣᱟ ᱜᱟᱹᱰᱤ ᱦᱚᱸ ᱛᱟᱞᱟ ᱦᱚᱨ ᱨᱮ ᱥᱩᱱᱩᱢ ᱪᱟᱵᱟᱭᱮᱱᱟ᱾ ᱪᱮᱫ ᱮᱢ ᱢᱮᱛᱟᱜᱼᱟ, ᱜᱟᱹᱰᱤ ᱫᱚ ᱛᱷᱤᱭᱟᱹ ᱨᱟᱹᱯᱩᱫ ᱥᱟᱱᱟᱢᱟ ᱚᱱᱟ ᱨᱮᱜᱮ᱾ ᱛᱮᱦᱮᱧ ᱜᱩᱨᱩ ᱜᱚᱢᱠᱮ ᱴᱷᱮᱱᱤᱧ ᱪᱟᱞᱟᱜᱼᱟ ᱟᱨᱤᱧ ᱢᱮᱛᱟᱭᱟ, "ᱜᱩᱨᱩ ᱜᱚᱢᱠᱮ, ᱡᱟᱦᱟᱸ ᱞᱮᱠᱟ ᱨᱮᱜᱮ ᱛᱮᱦᱮᱧ ᱟᱹᱵᱤᱱ ᱞᱚᱵᱽ ᱟᱭᱰᱤᱭᱟ ᱵᱤᱱ ᱮᱢᱟᱹᱧᱟ᱾" ᱠᱩᱲᱤ ᱯᱚᱴᱟᱣ ᱵᱟᱠᱷᱨᱟ ᱟᱭᱰᱤᱭᱟ ᱵᱟᱹᱱᱩᱜ ᱠᱷᱟᱹᱛᱤᱨ ᱛᱮᱦᱮᱧ ᱱᱤᱛᱚᱜ ᱫᱷᱟᱹᱵᱤᱡ ᱤᱧ ᱚᱠᱚᱭ ᱠᱩᱲᱤ ᱦᱚᱸ ᱵᱟᱹᱧ ᱯᱚᱴᱟᱣ ᱫᱟᱲᱮᱭᱟᱜ ᱠᱚᱣᱟ᱾ ᱡᱟᱦᱟᱸ ᱦᱟᱴ ᱯᱟᱛᱟ ᱵᱩᱨᱩ ᱡᱟᱛᱨᱟᱢ ᱪᱟᱞᱟᱜᱼᱟ, ᱡᱚᱛᱚ ᱦᱚᱲ ᱜᱮ ᱡᱳᱲ ᱡᱳᱲ ᱟᱛᱮᱫ ᱜᱮᱠᱚ ᱫᱟᱬᱟᱭᱟ᱾ ᱭᱟ, ᱟᱯᱱᱟᱨ ᱮᱠᱞᱟ ᱫᱚ ᱚᱠᱚᱭ ᱯᱨᱚᱪᱟᱨᱟᱢᱟᱭ ᱢᱟᱥᱮ? ᱤᱧ ᱟᱹᱲᱤᱥ ᱪᱟᱵᱟᱭᱮᱱᱟᱹᱧ᱾ ᱛᱮᱦᱮᱧ ᱞᱚᱵᱽ ᱜᱩᱨᱩ ᱴᱷᱮᱱᱤᱧ ᱪᱟᱞᱟᱜᱼᱟ ᱟᱨᱤᱧ ᱢᱮᱛᱟᱭᱟ, "ᱜᱚᱢᱠᱮ, ᱡᱟᱦᱟᱸ ᱛᱤᱱᱟᱹᱜ ᱯᱩᱭᱥᱟᱹ ᱠᱚᱵᱤᱱ ᱦᱟᱛᱟᱣᱟ, ᱮᱢᱟ ᱵᱤᱱᱟᱹᱧ, ᱢᱮᱱᱠᱷᱟᱱ ᱟᱹᱵᱤᱱ ᱠᱩᱲᱤ ᱯᱚᱴᱟᱣ ᱵᱟᱠᱷᱨᱟ ᱵᱩᱫᱽᱫᱷᱤ ᱵᱮᱥ ᱴᱷᱤᱠ ᱵᱤᱱ ᱞᱟᱹᱭᱟ᱾" ᱜᱮᱥᱮᱧ ᱧᱮᱞ ᱞᱮᱠᱚ ᱜᱮ᱾ ᱮ ᱞᱚᱵ ᱜᱩᱨᱩ ᱜᱚᱢᱠᱮ, ᱚᱲᱟᱜ ᱠᱚᱨᱮ ᱫᱚ ᱢᱮᱱᱟᱜ ᱯᱮᱭᱟ ᱥᱮ ᱵᱟᱝᱟ? ᱜᱮᱴ ᱠᱚᱫᱚ ᱞᱟᱲᱟᱭ ᱯᱮ᱾ ᱛᱤᱱᱟᱹᱜ ᱜᱷᱟᱹᱲᱤᱡ ᱵᱟᱦᱨᱮ ᱨᱮᱫᱚᱧ ᱛᱤᱸᱜᱩᱱᱟ? ᱪᱟᱹᱵᱤ ᱠᱟᱜᱼᱟ ᱠᱚ ᱱᱩᱠᱩ ᱦᱚᱸ᱾ ᱭᱟ, ᱟᱯᱮ ᱚᱠᱚᱭ ᱦᱚᱦᱚ ᱞᱮᱠᱟᱧ ᱟᱸᱡᱚᱢ ᱠᱮᱜᱼᱟ? ᱦᱳᱭ ᱛᱚ, ᱦᱳᱭ ᱛᱚ, ᱪᱟᱞᱟᱜ ᱵᱤᱱ ᱞᱚᱜᱚᱱ, ᱞᱚᱜᱚᱱ ᱪᱟᱞᱟᱜ ᱵᱤᱱ, ᱪᱟᱞᱟᱜ ᱵᱤᱱ, ᱪᱚᱞᱚ, ᱪᱚᱞᱚ, ᱞᱚᱜᱚᱱ ᱪᱟᱞᱟᱜ ᱵᱤᱱ᱾ ᱪᱮᱫ ᱮᱢ ᱢᱮᱛᱟ ᱠᱚᱣᱟ? ᱭᱟ, ᱚᱠᱚᱭ ᱠᱚ ᱚᱲᱟᱜ ᱨᱮ ᱦᱮᱱᱟᱜ ᱯᱮᱭᱟ ᱥᱮ ᱵᱟᱝ? ᱡᱷᱤᱡ ᱯᱮ᱾ ᱢᱮᱱᱟᱜ ᱞᱤᱧ ᱜᱮᱭᱟ ᱚᱲᱟᱜ ᱨᱮᱜᱮ᱾ ᱟᱨᱮ, ᱡᱷᱤᱡ ᱯᱮ, ᱡᱷᱤᱡ ᱯᱮ, ᱡᱷᱤᱡ ᱯᱮ, ᱡᱷᱤᱡ ᱯᱮ᱾ ᱱᱚᱣᱟ ᱜᱮ ᱜᱩᱨᱩ ᱜᱚᱢᱠᱮ ᱚᱲᱟᱜ? ᱦᱳᱭ, ᱱᱚᱣᱟ ᱜᱮ, ᱱᱚᱣᱟ ᱜᱮ᱾ ᱦᱮᱸ, ᱫᱮ, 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 ᱫᱮ᱾ ᱮ ᱢᱟᱭᱟ, ᱵᱟᱝ ᱦᱤᱡᱩᱜ ᱠᱟᱱᱟ, ᱜᱚᱦᱚᱲ ᱢᱮ᱾ ᱜᱚᱦᱚᱲ ᱢᱮ᱾ ᱦᱟᱯᱮ, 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 ᱦᱟᱯᱮ᱾ ᱟᱹᱵᱤᱱ ᱫᱚ ᱫᱟᱨᱣᱟᱱ ᱥᱮ ᱪᱤᱞᱤ? ᱚᱠᱟ ᱞᱮᱠᱟ ᱡᱷᱤᱡ ᱦᱚᱸ ᱵᱟᱹᱵᱤᱱ ᱡᱷᱤᱡ ᱫᱟᱲᱮᱭᱟᱜ ᱠᱟᱱᱟ? ᱜᱚᱦᱚᱲ ᱵᱟᱲᱟᱭᱮᱫ ᱟᱹᱵᱤᱱ᱾ ᱵᱟᱹᱵᱤᱱ ᱫᱟᱲᱮᱭᱟᱜ ᱠᱟᱱᱟ᱾ ᱦᱟᱯᱮ, ᱦᱟᱯᱮ, ᱱᱚᱝᱠᱟ ᱥᱟᱵ ᱠᱟᱜ ᱵᱤᱱ᱾ ᱜᱚᱦᱚᱲ ᱵᱤᱱ, ᱦᱮᱸ? ᱜᱚᱦᱚᱲ ᱵᱤᱱ, ᱦᱳᱭ᱾ ᱦᱚᱸ, ᱦᱚᱸ, ᱢᱟᱨᱚ, ᱢᱟᱨᱚ᱾ ᱭᱟ, ᱭᱟ, ᱵᱤᱱ ᱜᱩᱲᱫᱟᱹᱭᱮᱱᱟ ᱵᱟ? ᱤᱧ ᱵᱚᱞᱚᱱᱟ ᱥᱮ ᱵᱟᱝ? ᱦᱮᱸ? ᱮ, ᱦᱟᱱᱮ ᱵᱚᱛᱚᱨ ᱜᱤᱧ ᱧᱮᱞᱮᱫ ᱫᱚ, ᱵᱷᱩᱡᱟᱹᱞᱤ ᱠᱚᱵᱚᱱ ᱥᱟᱵ ᱠᱟᱜ ᱫᱚ᱾ ᱥᱩᱠᱨᱤ ᱢᱟᱜ ᱞᱟᱹᱜᱤᱫ ᱫᱚ᱾ ᱥᱩᱠᱨᱤ ᱢᱟᱜ? ᱦᱳᱭ᱾ ᱤᱧ ᱜᱮᱵᱤᱱ ᱢᱟᱜᱤᱧ ᱞᱟᱹᱜᱤᱫ᱾ ᱵᱟᱝ ᱜᱮ᱾ ᱦᱮᱸ? ᱵᱟᱝ ᱜᱮ, ᱵᱟᱝ ᱜᱮ, ᱵᱟᱹᱧ ᱵᱚᱞᱚᱱᱟ᱾ ᱦᱮᱸ? ᱦᱤᱡᱩᱜ ᱢᱮ, ᱦᱤᱡᱩᱜ ᱢᱮ᱾ ᱭᱟ, ᱭᱟ, ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱭᱟ, ᱵᱚᱛᱚᱨ ᱜᱮ᱾ ᱭᱟ, ᱢᱟ, ᱪᱚ, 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 ᱪᱚ᱾ ᱜᱩᱨᱩ ᱵᱟᱵᱟ ᱱᱟᱭ ᱞᱟᱹᱭ ᱠᱚ ᱜᱩᱨᱩ ᱵᱟᱵᱟ᱾ ᱟᱹᱵᱤᱱ ᱜᱮ ᱜᱩᱨᱩ ᱵᱟᱵᱟ? ᱦᱳᱭ, ᱟᱹᱞᱤᱧ ᱜᱮ ᱜᱩᱨᱩ᱾ ᱡᱚᱦᱟᱨ ᱜᱮ, ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱳ, ᱢᱤᱫ ᱫᱷᱟᱨᱮ ᱵᱤᱱ ᱵᱚᱛᱚᱨ ᱜᱤᱧ ᱧᱮᱞ ᱠᱟᱱᱟ᱾ ᱡᱚᱦᱟᱨ ᱜᱮ, ᱡᱚᱦᱟᱨ ᱜᱮ, ᱜᱩᱨᱩ ᱵᱟᱵᱟ᱾ ᱟᱪᱪᱷᱟ, ᱢᱟᱥᱮ ᱞᱟᱹᱭ ᱜᱚᱫ ᱢᱮ, ᱪᱮᱫ ᱠᱷᱟᱹᱛᱤᱨᱮᱢ ᱦᱮᱡ ᱟᱠᱟᱱᱟ ᱟᱨ ᱚᱠᱟ ᱠᱷᱚᱱᱮᱢ ᱦᱮᱡ ᱟᱠᱟᱱᱟ ᱟᱨ ᱧᱩᱛᱩᱢ ᱛᱟᱢ ᱫᱚ ᱪᱮᱫ? ᱜᱩᱨᱩ ᱜᱚᱢᱠᱮ, ᱪᱮᱫ ᱞᱤᱧ ᱞᱟᱹᱭᱟ, ᱟᱹᱞᱤᱧ ᱫᱚ ᱟᱹᱰᱤ ᱥᱟᱺᱜᱤᱧ ᱠᱷᱚᱡ ᱞᱤᱧ ᱦᱮᱡ ᱟᱠᱟᱱᱟ ᱟᱨ ᱟᱹᱞᱤᱧᱟᱜ ᱟᱹᱛᱩ ᱫᱚ ᱦᱩᱭᱩᱜ ᱠᱟᱱᱟ ᱯᱟᱨᱪᱟᱱ ᱴᱚᱞᱟ ᱟᱨ ᱧᱩᱛᱩᱢ ᱛᱟᱹᱞᱤᱧ ᱫᱚ ᱩᱫᱽᱢᱟᱹ ᱥᱟᱬ᱾ ᱩᱫᱽᱢᱟᱹ ᱥᱟᱬ? ᱭᱟ, ᱩᱫᱽᱢᱟᱹ ᱥᱟᱬ ᱢᱟ ᱡᱟᱦᱟᱸᱭ ᱚᱱᱠᱟ ᱰᱟᱹᱦᱤ ᱠᱚᱨᱮ ᱠᱚ ᱫᱟᱬᱟ ᱵᱟᱲᱟᱭᱟ, ᱩᱱᱠᱩ ᱠᱚ ᱢᱮᱛᱟ ᱠᱚᱣᱟ ᱩᱫᱽᱢᱟᱹ ᱥᱟᱬ᱾ ᱪᱮᱫ ᱞᱤᱧ ᱞᱟᱹᱭᱟ ᱜᱩᱨᱩ ᱜᱚᱢᱠᱮ, ᱱᱚᱣᱟ ᱢᱟ ᱟᱹᱞᱤᱧ ᱛᱮᱢᱟ ᱵᱟᱹᱞᱤᱧ ᱧᱩᱛᱩᱢ ᱟᱠᱟᱱ, ᱱᱚᱣᱟ ᱢᱟ ᱟᱹᱞᱤᱧ ᱨᱮᱱ ᱟᱭᱳ ᱵᱟᱵᱟ ᱠᱚ ᱧᱩᱛᱩᱢ ᱞᱮᱫ ᱞᱤᱧᱟ ᱯᱟᱹᱦᱤᱞ ᱨᱮ᱾ ᱟᱫᱚ ᱩᱱᱠᱩ ᱜᱮᱠᱚ ᱫᱚᱦᱚ ᱠᱟᱜᱼᱟ, ᱡᱚᱠᱷᱚᱱ ᱩᱱᱠᱩ ᱜᱮ ᱱᱟᱯᱟᱭ ᱠᱚ ᱵᱩᱡᱷᱟᱹᱣ ᱠᱟᱜᱼᱟ ᱩᱫᱽᱢᱟᱹ ᱥᱟᱬ, ᱟᱹᱞᱤᱧ ᱞᱤᱧ ᱧᱩᱛᱩᱢ ᱞᱮᱠᱷᱟᱱ ᱦᱟᱦᱟᱲᱟ ᱜᱮᱞᱤᱧ ᱵᱩᱡᱷᱟᱹᱣ ᱠᱮᱭᱟ᱾ ᱩᱱᱠᱩ ᱠᱚ ᱧᱩᱛᱩᱢ ᱠᱟᱜ ᱞᱤᱧᱟ, ᱚᱱᱟ ᱜᱮ ᱦᱮᱱᱟᱜᱼᱟ᱾ ᱟᱪᱪᱷᱟ, ᱚᱱᱟ ᱠᱚᱫᱚ ᱡᱟᱦᱟᱸ ᱟᱠᱟᱱ ᱜᱮ, ᱟᱢ ᱪᱮᱫ ᱠᱷᱟᱹᱛᱤᱨᱮᱢ ᱦᱮᱡ ᱟᱠᱟᱱᱟ ᱚᱱᱟ ᱞᱟᱹᱭ ᱢᱮ᱾ ᱪᱮᱫ ᱞᱤᱧ ᱞᱟᱹᱭᱟ ᱜᱩᱨᱩ ᱜᱚᱢᱠᱮ, ᱟᱹᱰᱤ ᱢᱟᱨᱟᱝ ᱫᱩᱠ ᱨᱮᱞᱤᱧ ᱯᱟᱲᱟᱣ ᱟᱠᱟᱱᱟ᱾ ᱟᱹᱵᱤᱱ ᱞᱤᱧ ᱡᱚᱦᱟᱨ ᱟᱹᱵᱤᱱ ᱠᱟᱱᱟ, ᱱᱚᱜᱼᱚ ᱱᱚᱣᱟ ᱠᱚᱞᱤᱧ ᱡᱚᱦᱟᱨᱟᱜ ᱠᱟᱱᱟ᱾ ᱟᱹᱞᱤᱧᱟᱜ ᱫᱩᱠ ᱵᱩᱡᱷᱟᱹᱣ ᱠᱟᱜ ᱵᱤᱱ᱾ ᱪᱮᱫ ᱞᱤᱧ ᱞᱟᱹᱭᱟ ᱢᱟᱥᱮ? ᱜᱚᱴᱟ ᱦᱟᱴ, ᱯᱟᱛᱟ, ᱵᱩᱨᱩ, ᱡᱟᱛᱨᱟ, ᱡᱷᱚᱛᱚ ᱦᱚᱲ ᱜᱮ ᱡᱚᱲ ᱡᱚᱲ ᱟᱛᱮᱫ ᱠᱚ ᱫᱟᱬᱟᱭᱮᱜᱼᱟ᱾ ᱟᱹᱞᱤᱧ ᱢᱟ ᱥᱩᱫᱷᱩ ᱮᱠᱞᱟ ᱜᱮ ᱫᱚ, ᱛᱤᱱᱟᱹᱜ ᱫᱤᱱ ᱟᱫᱚ ᱱᱚᱝᱠᱟ ᱮᱠᱞᱟ ᱞᱤᱧ ᱫᱟᱬᱟᱭᱟ ᱢᱟᱥᱮ ᱞᱟᱹᱭ ᱵᱤᱱ? ᱟᱹᱞᱤᱧ ᱥᱟᱞᱟᱜ ᱪᱤᱞᱤ ᱦᱚᱸ ᱵᱟᱠᱚ ᱡᱚᱲᱚᱜ ᱠᱟᱱᱟ᱾ ᱛᱟᱨᱟ ᱧᱩᱛᱩᱢ ᱟᱸᱡᱚᱢ ᱛᱮ ᱥᱮ ᱪᱮᱫ ᱠᱷᱟᱹᱛᱤᱨ ᱩᱫᱽᱢᱟᱹ ᱥᱟᱸᱰ ᱟᱸᱡᱚᱢ ᱠᱚᱛᱮ ᱠᱚ ᱫᱟᱹᱲᱮᱜᱼᱟ ᱥᱮ ᱪᱮᱫ ᱠᱷᱟᱹᱛᱤᱨ ᱵᱟᱹᱞᱤᱧ ᱞᱟᱹᱭ ᱫᱟᱲᱮᱭᱟᱜᱼᱟ, ᱢᱮᱱᱠᱷᱟᱱ ᱡᱟᱦᱟᱱᱟᱜ ᱜᱮ ᱟᱹᱞᱤᱧ ᱵᱩᱫᱷᱤ ᱞᱟᱹᱭ ᱟᱹᱞᱤᱧ ᱵᱤᱱ, ᱪᱮᱫ ᱟᱠᱟᱨᱮ ᱟᱹᱞᱤᱧ ᱛᱮᱦᱮᱧ ᱠᱷᱚᱡ ᱞᱤᱧ ᱠᱩᱲᱤ ᱞᱤᱧ ᱯᱚᱴᱟᱣ ᱠᱚᱣᱟ᱾ ᱚᱱᱟ ᱠᱷᱟᱹᱛᱤᱨ ᱟᱹᱵᱤᱱ ᱞᱮᱠᱟᱱ ᱞᱚᱵ ᱜᱩᱨᱩ ᱴᱷᱮᱡ ᱞᱤᱧ ᱦᱮᱡ ᱟᱠᱟᱱᱟ᱾ ᱞᱟᱹᱭ ᱵᱤᱱ, ᱞᱟᱹᱭ ᱵᱤᱱ᱾ ᱵᱟᱠᱷᱟᱡ ᱛᱮᱦᱮᱧ ᱵᱟᱹᱞᱤᱧ ᱪᱟᱞᱟᱜᱼᱟ᱾ ᱟᱪᱪᱷᱟ, ᱛᱷᱤᱨ ᱞᱮᱢ, ᱟᱞᱚᱢ ᱨᱟᱜᱟ, ᱟᱞᱚᱢ ᱨᱟᱜᱟ᱾ ᱟᱞᱮ ᱴᱷᱮᱱ ᱮᱢ ᱦᱮᱡ ᱟᱠᱟᱱᱟ ᱢᱮᱱᱫᱚ ᱠᱩᱲᱤ ᱯᱚᱴᱟᱣ ᱠᱟᱛᱮ ᱱᱤᱦᱟᱹᱛ ᱞᱮ ᱵᱷᱮᱡᱟ ᱢᱮ ᱜᱮᱭᱟ᱾ ᱥᱟᱹᱨᱤ ᱵᱤᱱ ᱞᱟᱹᱭᱮᱫᱼᱟ? ᱥᱟᱹᱨᱤ ᱜᱮ᱾ ᱦᱮᱸ? ᱱᱤᱦᱟᱹᱛᱤ᱾ ᱥᱟᱹᱨᱤ? ᱥᱟᱹᱨᱤ, ᱮᱠᱫᱚᱢ ᱥᱟᱹᱨᱤ᱾ ᱟᱞᱚᱢ ᱨᱟᱜᱟ᱾ ᱴᱷᱤᱠ ᱜᱮᱭᱟ, ᱟᱞᱚᱢ ᱨᱟᱜ ᱞᱮᱠᱷᱟᱱ ᱟᱞᱚᱢ ᱢᱮᱫ ᱟᱪᱪᱷᱟ, ᱦᱳᱭ᱾ ᱟᱪᱪᱷᱟ, ᱱᱩᱭ ᱠᱩᱲᱤ ᱯᱚᱴᱟᱣ ᱫᱟᱲᱮᱭᱟᱜᱼᱟᱭ ᱥᱮ ᱵᱟᱝ? ᱱᱚᱜᱼᱚ ᱱᱚᱣᱟ ᱠᱚᱨᱮ ᱢᱮᱫ ᱴᱷᱟᱝᱚᱜ ᱛᱟᱭᱟ᱾ ᱭᱟ, ᱱᱩᱭ ᱫᱚ ᱟᱞᱮ ᱞᱮ ᱫᱚᱦᱚ ᱠᱟᱫᱟ ᱯᱨᱟᱭ ᱯᱩᱭᱥᱟᱹ ᱮᱢ ᱠᱟᱛᱮ᱾ ᱚ ᱦᱚᱸ᱾ ᱤᱧ ᱵᱩᱡᱷᱟᱹᱣ ᱠᱮᱫᱟ, ᱵᱩᱡᱷᱟᱹᱣ ᱠᱮᱫᱟ, ᱵᱩᱡᱷᱟᱹᱣ᱾ ᱱᱩᱭ ᱫᱚ ᱪᱤᱞᱤ? ᱱᱩᱭ ᱠᱷᱚᱱ ᱟᱨᱦᱚᱸ ᱮᱠᱫᱚᱢ ᱥᱨᱤᱫᱮᱵᱤ ᱞᱮᱠᱟᱱ ᱠᱩᱲᱤ᱾ ᱥᱨᱤᱫᱮᱵᱤ ᱞᱮᱠᱟᱱ ᱠᱚ? ᱟᱫᱚ? ᱩᱱᱠᱩ ᱦᱤᱱᱫᱤ ᱦᱤᱨᱳᱭᱤᱱ? ᱦᱳᱭ, ᱚᱱᱠᱟᱱ ᱠᱩᱲᱤ ᱠᱚ ᱧᱮᱞ ᱡᱩᱛ ᱠᱟᱛᱮ᱾ ᱪᱮᱫ ᱵᱤᱱ ᱞᱟᱹᱭᱮᱫᱼᱟ ᱥᱟᱨ? ᱵᱟᱞ ᱵᱟᱞᱟᱣ ᱜᱚᱫ ᱱᱤᱧ ᱠᱟᱛᱷᱟ ᱟᱸᱡᱚᱢ ᱛᱮ᱾ ᱫᱮᱥᱮ, ᱚᱱᱟ ᱮᱢᱟ, ᱮᱢᱟ, ᱮᱢᱟ᱾ ᱞᱟᱹᱭ ᱵᱤᱱ ᱪᱮᱫ ᱪᱤᱠᱟᱹ ᱦᱩᱭᱩᱜᱼᱟ? ᱟᱞᱮ ᱞᱮ ᱞᱟᱹᱭᱟᱢ ᱠᱟᱱᱟ᱾ ᱦᱚᱸ᱾ ᱴᱷᱤᱠ ᱜᱮᱭᱟ? ᱟᱪᱪᱷᱟ᱾ ᱱᱚᱜᱼᱚᱭ ᱧᱮᱞᱚᱜ ᱠᱟᱱ ᱵᱟᱦᱟ᱾ ᱦᱚᱸ᱾ ᱱᱚᱣᱟ ᱵᱟᱦᱟ ᱞᱮ ᱮᱢᱟᱢ ᱠᱟᱱᱟ᱾ ᱦᱚᱸ᱾ ᱱᱚᱣᱟ ᱵᱟᱦᱟ ᱤᱫᱤ ᱠᱟᱛᱮ ᱦᱚᱸ᱾ ᱡᱟᱦᱟᱸᱭ ᱠᱩᱲᱤ ᱜᱮᱢ ᱧᱮᱞᱟ ᱪᱚᱨᱚᱠ ᱧᱚᱜ, ᱦᱚᱸ᱾ ᱟᱫᱚ ᱩᱱᱤ ᱥᱟᱢᱟᱝ ᱨᱮ ᱟᱪᱪᱷᱟ᱾ ᱱᱚᱝᱠᱟᱢ ᱛᱤᱸᱜᱩᱭᱮᱱᱟ᱾ ᱴᱷᱤᱠ ᱜᱮᱭᱟ᱾ ᱟᱫᱚ ᱢᱮᱛᱟᱭ ᱢᱮ, ᱦᱚᱸ᱾ ᱮᱜᱳ ᱫᱩᱞᱟᱹᱲᱤᱭᱟᱹ ᱡᱤᱣᱤ ᱡᱩᱨᱤ ᱮᱜᱳ ᱛᱤᱧ᱾ ᱫᱩᱞᱟᱹᱲᱤᱭᱟᱹ ᱡᱤᱣᱤ ᱡᱩᱨᱤ ᱛᱤᱧ᱾ ᱟᱢ ᱜᱮ ᱠᱷᱩᱵ ᱤᱧ ᱠᱩᱥᱤᱭᱟᱢ ᱠᱟᱱᱟ᱾ ᱟᱢ ᱜᱮ ᱠᱷᱩᱵ ᱤᱧ ᱠᱩᱥᱤᱭᱟᱢ ᱠᱟᱱᱟ᱾ ᱟᱨ ᱟᱢ ᱜᱮ ᱟᱢ ᱜᱮ ᱠᱷᱩᱵ ᱵᱟᱹᱦᱩ ᱥᱟᱱᱟᱧ ᱠᱟᱱᱟ᱾ ᱠᱷᱩᱵ ᱵᱟᱹᱦᱩ ᱥᱟᱱᱟᱧ ᱠᱟᱱᱟ᱾ ᱤᱱᱟᱹ ᱢᱮᱛᱟᱭ ᱢᱮ᱾ ᱦᱮᱸ᱾ ᱟᱨ ᱱᱚᱣᱟ ᱮᱢᱟᱭ ᱢᱮ᱾ ᱦᱳᱭ, ᱯᱩᱨᱟᱹᱧ ᱴᱷᱤᱠᱟᱹ ᱩᱛᱟᱹᱨ ᱠᱮᱜᱼᱟ᱾ ᱴᱷᱤᱠᱟᱹ ᱩᱛᱟᱹᱨ᱾ ᱦᱚᱸ, ᱞᱚᱵ ᱜᱩᱨᱩ ᱜᱚᱢᱠᱮ, ᱯᱩᱨᱟᱹᱧ ᱴᱷᱤᱠᱟᱹ ᱩᱛᱟᱹᱨ᱾ ᱱᱮ, ᱥᱟᱵ ᱢᱮ᱾ ᱦᱚᱸ᱾ ᱢᱟ ᱛᱚᱵᱮ ᱡᱚᱦᱟᱨ ᱜᱮ᱾ ᱪᱟᱞᱟᱜ ᱠᱟᱱᱟᱞᱤᱧ ᱛᱚᱵᱮ᱾ ᱮ ᱵᱟᱝ, ᱵᱟᱝ, ᱟᱞᱚᱢ ᱪᱟᱞᱟᱜ, ᱟᱞᱚᱢ ᱪᱟᱞᱟᱜ᱾ ᱟᱫᱚ? ᱱᱚᱰᱮ ᱯᱩᱭᱥᱟᱹ ᱫᱚ? ᱯᱩᱭᱥᱟᱹ ᱞᱟᱜᱟᱜᱼᱟ 500 ᱴᱟᱠᱟ᱾ ᱯᱩᱭᱥᱟᱹ 500 ᱵᱟ? ᱦᱳᱭ, ᱦᱳᱭ᱾ ᱟᱪᱪᱷᱟ, ᱯᱩᱭᱥᱟᱹ᱾ ᱯᱩᱭᱥᱟᱹ, ᱦᱳᱭ, 500 ᱢᱟᱧ ᱟᱹᱜᱩ ᱠᱟᱜ ᱜᱮ᱾ ᱦᱮᱸᱥᱮ, ᱦᱮᱸᱥᱮ᱾ 200, 300᱾ 200᱾ 400᱾ ᱟᱨ ᱵᱟᱝ ᱦᱩᱭᱩᱜ ᱠᱟᱱᱟ, ᱜᱩᱨᱩ ᱜᱚᱢᱠᱮ᱾ ᱛᱤᱱᱟᱹᱝ ᱦᱩᱭᱩᱜ ᱠᱟᱱᱟ? ᱟᱨ 30 ᱴᱟᱠᱟ ᱜᱮᱭᱟ ᱱᱚᱣᱟ ᱫᱚ᱾ ᱟᱪᱪᱷᱟ, ᱚᱱᱟ ᱠᱚᱫᱚ ᱯᱟᱱ ᱡᱚᱢ ᱵᱟᱠᱷᱟᱱ ᱤᱫᱤ ᱨᱩᱣᱟᱹᱲ ᱢᱮ᱾ ᱦᱮᱸ? ᱤᱫᱤ ᱨᱩᱣᱟᱹᱲ ᱢᱮ᱾ ᱤᱫᱤ ᱨᱩᱣᱟᱹᱲᱟᱹᱧ᱾ ᱟᱨ 100 ᱴᱟᱠᱟ ᱢᱳᱵᱟᱭᱤᱞ ᱠᱚᱫᱚ ᱪᱤᱠᱟᱹᱭᱟ ᱯᱮ ᱩᱱᱟᱹᱜ ᱰᱷᱮᱨ ᱫᱚ? ᱱᱚᱣᱟ ᱠᱚᱫᱚ ᱡᱟᱦᱟᱸᱭ ᱵᱟᱝ ᱦᱩᱭᱩᱜ ᱠᱟᱱ ᱛᱟᱠᱚᱣᱟ ᱥᱮ, ᱚᱱᱮ ᱡᱟᱦᱟᱸᱭ 500 ᱴᱟᱠᱟ ᱨᱮ, ᱦᱳᱭ, 100 ᱜᱟᱱ, ᱦᱳᱭ᱾ ᱩᱱᱠᱩ ᱫᱚ ᱢᱳᱵᱟᱭᱤᱞ ᱠᱚᱠᱚ ᱫᱚᱦᱚ ᱦᱚᱴᱚ ᱠᱟᱜ ᱠᱟᱱᱟ᱾ ᱟᱹᱞᱤᱧᱟᱜ ᱢᱟ ᱢᱳᱵᱟᱭᱤᱞ ᱦᱚᱸ ᱵᱟᱹᱱᱩᱜᱼᱟ᱾ ᱟᱨ ᱪᱮᱫ ᱵᱤᱱ ᱟᱹᱜᱩ ᱟᱠᱟᱫᱼᱟ ᱛᱟᱦᱚᱞᱮ? ᱥᱤᱢ ᱛᱮᱫ ᱞᱤᱧ ᱟᱹᱜᱩ ᱠᱟᱜᱼᱟ᱾ ᱟᱪᱪᱷᱟ, ᱴᱷᱤᱠ ᱜᱮᱭᱟ, ᱫᱩᱦᱲᱟᱹ ᱫᱷᱟᱣ ᱨᱮᱫᱚ ᱢᱤᱫᱴᱟᱝ ᱢᱮᱨᱚᱢ ᱟᱹᱜᱩᱭ ᱵᱤᱱ᱾ ᱵᱟᱝᱟ, ᱚᱱᱟ ᱥᱤᱢ, ᱱᱚᱣᱟ, ᱢᱟᱱᱮ, ᱩᱱᱠᱩ ᱡᱚᱢ ᱥᱤᱢ ᱫᱚ ᱵᱟᱝᱟ᱾ ᱟᱫᱚ? ᱟᱹᱞᱤᱧ ᱫᱚ ᱚᱱᱟ ᱢᱳᱵᱟᱭᱤᱞ ᱨᱮᱠᱚ ᱥᱟᱢᱵᱟᱣ ᱫᱚ, ᱚᱱᱟ ᱥᱤᱢ ᱞᱤᱧ ᱟᱹᱜᱩ ᱠᱟᱜᱼᱟ᱾ ᱚᱦᱚ, ᱟᱹᱞᱤᱧ ᱫᱚᱞᱤᱧ ᱵᱩᱡᱷᱟᱹᱣ ᱠᱮᱜᱼᱟ ᱡᱚᱢ ᱥᱤᱢ᱾ ᱵᱟᱝᱟ, ᱵᱟᱝᱟ᱾ ᱟᱪᱪᱷᱟ, ᱴᱷᱤᱠ ᱜᱮᱭᱟ᱾ ᱢᱳᱵᱟᱭᱤᱞ ᱥᱤᱢ᱾ ᱛᱟᱦᱚᱞᱮ ᱟᱫᱚ ᱪᱮᱫ, ᱫᱩᱦᱲᱟᱹ ᱫᱷᱟᱣ ᱦᱤᱡᱩᱜ ᱵᱤᱱ᱾ ᱦᱚᱸ, ᱫᱩᱥᱨᱟᱹ᱾ 100 ᱴᱟᱠᱟ ᱮᱢ ᱦᱚᱴᱚ ᱠᱟᱜ ᱵᱤᱱ ᱦᱟᱸᱜ᱾ ᱦᱚᱸ, ᱴᱷᱤᱠ ᱜᱮᱭᱟ᱾ ᱦᱚᱸ, ᱴᱷᱤᱠ ᱜᱮᱭᱟ ᱛᱟᱦᱚᱞᱮ᱾ ᱫᱩᱦᱲᱟᱹ ᱞᱤᱧ ᱦᱤᱡᱩᱜᱼᱟ᱾ ᱨᱟᱹᱥᱠᱟᱹ ᱠᱷᱚᱵᱚᱨ ᱟᱹᱜᱩ ᱠᱟᱛᱮ ᱞᱤᱧ ᱦᱤᱡᱩᱜᱼᱟ᱾ ᱟᱹᱵᱤᱱᱟᱜ ᱧᱩᱛᱩᱢ ᱛᱟᱦᱚᱞᱮ? ᱩᱫᱢᱟᱹ ᱥᱟᱬ᱾ ᱩᱫᱢᱟᱹ ᱥᱟᱬ᱾ ᱦᱳᱭ, ᱦᱳᱭ, ᱩᱫᱢᱟᱹ ᱥᱟᱬ᱾ ᱟᱪᱪᱷᱟ, ᱦᱳ, ᱴᱷᱤᱠ ᱜᱮᱭᱟ᱾ ᱯᱟᱨᱪᱟᱱ ᱴᱚᱞᱟ, ᱟᱹᱛᱩ ᱛᱟᱹᱞᱤᱧ ᱯᱟᱨᱪᱟᱱ ᱴᱚᱞᱟ᱾ ᱟᱞᱮ ᱟᱹᱛᱩ ᱨᱮᱫᱚ ᱡᱷᱚᱛᱚ ᱜᱮᱠᱚ ᱯᱟᱨᱪᱟᱱ ᱜᱮᱭᱟ, ᱟᱹᱞᱤᱧ ᱫᱚ ᱡᱷᱚᱛᱚ ᱠᱷᱚᱡ ᱞᱤᱧ ᱯᱟᱨᱪᱟᱱᱟ᱾ ᱭᱟ, ᱚᱱᱟ ᱛᱮᱜᱮ ᱪᱮᱛᱟ ᱵᱟᱠᱚ ᱠᱩᱥᱤᱭᱟᱢ ᱠᱟᱱᱟ? ᱚᱱᱟ ᱛᱮᱜᱮ? ᱦᱳᱭ᱾ ᱟᱪᱪᱷᱟ, ᱚᱱᱟ ᱯᱟᱨᱪᱟᱱ ᱴᱚᱞᱟ ᱢᱚᱞᱟ ᱠᱚᱫᱚ ᱟᱞᱚᱢ ᱢᱮᱛᱟ ᱠᱚᱣᱟ᱾ ᱟᱪᱪᱷᱟ᱾ ᱟᱢ ᱫᱚ ᱰᱟᱭᱨᱮᱠᱴ ᱰᱟᱭᱨᱮᱠᱴ ᱞᱮᱠᱟᱧ ᱞᱟᱹᱭᱟᱫ ᱢᱮᱭᱟ, ᱵᱟᱦᱟ ᱚᱱᱠᱟ ᱜᱮ ᱢᱮᱛᱟ ᱮᱢᱟ ᱠᱚᱣᱟ᱾ ᱟᱨ ᱚᱱᱮ ᱚᱱᱠᱟ᱾ ᱚᱱᱮ ᱚᱱᱠᱟ᱾ ᱴᱷᱤᱠ ᱜᱮᱭᱟ᱾ ᱡᱟᱦᱟᱸ ᱞᱤᱧ ᱞᱟᱹᱭᱟᱫ ᱢᱮ ᱚᱱᱟ ᱜᱮ᱾ ᱴᱷᱤᱠ ᱜᱮᱭᱟ᱾ ᱴᱷᱤᱠ᱾ ᱢᱟ ᱛᱚᱵᱮ, ᱜᱚᱢᱠᱮ, ᱦᱮᱸ᱾ ᱪᱟᱞᱟᱜ ᱠᱟᱱᱟᱞᱤᱧ᱾ ᱡᱚᱦᱟᱨ ᱜᱮ᱾ ᱦᱮᱸ? ᱡᱚᱦᱟᱨ ᱜᱮ, ᱡᱚᱦᱟᱨ ᱜᱮ᱾ ᱡᱚᱦᱟᱨ ᱜᱮ, ᱢᱟ, ᱢᱟ, ᱢᱟ ᱛᱚᱵᱮ ᱡᱚᱦᱟᱨ ᱜᱮ, ᱡᱚᱦᱟᱨ ᱜᱮ᱾ ᱭᱟ, ᱱᱚᱜᱼᱚᱭ ᱤᱫᱤ ᱦᱩᱭᱮᱱ ᱛᱟᱵᱚᱱ᱾ ᱦᱳᱭ, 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 ᱦᱳᱭ᱾ ᱭᱟ, ᱱᱚᱣᱟ ᱫᱷᱚᱱᱫᱟ ᱜᱮ ᱵᱷᱟᱜᱮᱭᱟ᱾ ᱦᱳᱭ, ᱴᱷᱤᱠ ᱜᱮᱢ ᱞᱟᱹᱭ ᱠᱟᱫᱟ, ᱱᱚᱣᱟ ᱫᱷᱟᱱᱫᱟ ᱜᱮ ᱵᱷᱟᱜᱮᱭᱟ᱾ ᱱᱚᱣᱟ ᱫᱷᱚᱱᱫᱟ ᱠᱷᱚᱱ ᱵᱷᱟᱜᱮ ᱫᱷᱚᱱᱫᱟ ᱫᱚ ᱟᱫᱚ ᱵᱟᱹᱱᱩᱜᱼᱟ᱾ ᱟᱫᱚ ᱱᱚᱣᱟ ᱫᱷᱟᱱᱫᱟ ᱜᱮ ᱵᱷᱟᱜᱮᱭᱟ᱾ ᱪᱟᱞᱟᱣ ᱮᱱᱟ᱾ ᱪᱟᱞᱟᱣ ᱮᱱᱟ, ᱩᱱᱤ ᱪᱟᱞᱟᱣ ᱮᱱᱟ᱾ ᱴᱷᱤᱠ ᱜᱮᱭᱟ, ᱴᱷᱤᱠ ᱜᱮᱭᱟ, ᱪᱟᱞᱟᱣ᱾ ᱟᱨᱚ ᱠᱚ ᱦᱤᱡᱩᱜᱼᱟ ᱱᱟᱦᱟᱜ᱾ ᱦᱚᱸ, ᱦᱚᱸ, ᱟᱨᱚ ᱠᱚ ᱦᱤᱡᱩᱜᱼᱟ᱾ ᱟᱨᱚ ᱚᱱᱠᱟ ᱜᱮ 500 ᱴᱟᱠᱟ ᱛᱮᱵᱚᱱ ᱠᱷᱚᱭ ᱠᱚᱣᱟ᱾ ᱴᱷᱤᱠ ᱜᱮᱭᱟ᱾ ᱭᱟ, ᱜᱩᱨᱩ ᱜᱚᱢᱠᱮ ᱢᱟᱭ ᱢᱮᱛᱟᱫᱤᱧᱟᱭ, ᱫᱩ ᱪᱟᱞᱟᱜ ᱢᱮ, ᱡᱟᱦᱟᱸᱭ ᱠᱩᱲᱤ ᱜᱮ ᱛᱮᱦᱮᱧᱮᱢ ᱧᱟᱢ ᱠᱚᱣᱟ, ᱢᱮᱛᱟ ᱠᱚᱢ, "ᱮ ᱜᱚ ᱫᱩᱞᱟᱹᱲᱤᱭᱟᱹ ᱡᱩᱨᱤ ᱛᱤᱧ, ᱟᱢ ᱜᱮ ᱤᱧ ᱵᱟᱹᱦᱩ ᱥᱟᱱᱟᱧ ᱠᱟᱱᱟ᱾" ᱱᱚᱣᱟ ᱡᱩᱫᱤᱧ ᱢᱮᱛᱟ ᱠᱚᱣᱟ, ᱡᱟᱦᱟᱸᱭ ᱠᱩᱲᱤ ᱜᱮᱭ ᱯᱚᱴᱟᱜᱼᱟᱭ᱾ ᱱᱚᱣᱟ ᱜᱩᱨᱩ ᱜᱚᱢᱠᱮᱭᱟᱜ ᱠᱟᱛᱷᱟ ᱫᱚ ᱛᱤᱥ ᱦᱚᱸ ᱵᱟᱭ ᱮᱲᱮᱜᱼᱟ᱾ ᱤᱧ ᱪᱟᱞᱟᱣ ᱞᱮᱱ ᱜᱮ ᱛᱮᱦᱮᱧ ᱫᱚ ᱚᱱᱟ ᱯᱟᱛᱟ ᱴᱟᱺᱰᱤ ᱥᱮᱫ ᱜᱮ, ᱚᱱᱛᱮ ᱨᱮ ᱯᱟᱞᱮ ᱠᱩᱲᱤ ᱢᱤᱫᱴᱟᱝ ᱵᱟᱨᱭᱟᱧ ᱧᱟᱢ ᱠᱚᱣᱟ᱾ ᱭᱟ, ᱩᱱᱠᱤᱱ ᱪᱮᱛᱟ ᱵᱟᱨᱭᱟ ᱠᱤᱱ ᱦᱤᱡᱩᱜ ᱠᱟᱱᱟ᱾ ᱦᱟᱯᱮ ᱛᱚᱵᱮ, ᱱᱚᱜᱼᱚᱭ ᱱᱚᱛᱮ ᱨᱮᱜᱤᱧ ᱛᱤᱸᱜᱩ ᱦᱟᱛᱟᱲᱚᱜᱼᱟ, ᱱᱚᱣᱟ ᱦᱚᱨ ᱛᱮᱜᱮ ᱠᱤᱱ ᱦᱤᱡᱩᱜ ᱠᱟᱱᱟ, ᱟᱫᱚᱧ ᱢᱮᱛᱟ ᱠᱤᱱᱟ ᱦᱟᱸᱜ᱾ ᱴᱷᱤᱠ ᱜᱮᱭᱟ ᱛᱚᱵᱮ, ᱦᱟᱯᱮᱧ ᱨᱮᱰᱤ ᱦᱟᱛᱟᱲ ᱞᱮᱱ ᱜᱮ᱾ ᱯᱟᱛᱟ ᱧᱮᱞ ᱞᱟᱝ ᱪᱟᱞᱟᱜ᱾ ᱮᱱᱟᱝ ᱠᱷᱚᱱᱟᱜ ᱥᱟᱹᱨᱫᱤ ᱥᱤᱛᱟᱹᱜ ᱠᱟᱱ ᱜᱮᱭᱟ, ᱟᱫᱚ ᱯᱟᱛᱟ ᱧᱮᱞ ᱡᱩᱛᱟᱹ ᱠᱚ ᱵᱟᱹᱜᱤᱭᱟᱜ ᱞᱟᱝᱟ᱾ ᱚᱲᱟᱜ ᱨᱮ ᱢᱟᱱᱮ ᱦᱟᱱᱟ ᱱᱚᱣᱟ ᱠᱟᱹᱢᱤ ᱵᱟᱲᱟ ᱠᱚ ᱦᱩᱭᱩᱜ ᱠᱟᱱᱟ᱾ ᱦᱳᱭ ᱥᱮ, ᱚᱱᱟ ᱛᱮᱜᱮ ᱛᱚ᱾ ᱮ ᱢᱟᱹᱭ, ᱟᱸᱡᱚᱢ ᱵᱤᱱ ᱥᱮ᱾ ᱟᱹᱞᱤᱧ ᱮᱢᱚᱜ ᱞᱤᱧ᱾ ᱦᱳᱭ, ᱟᱹᱵᱤᱱ ᱜᱮ, ᱟᱹᱵᱤᱱ ᱜᱮ᱾ ᱦᱮᱡ ᱞᱮᱱ ᱵᱤᱱ ᱥᱮ᱾ ᱠᱟᱛᱷᱟ ᱫᱚ ᱪᱮᱫ ᱦᱚᱸ ᱵᱟᱝᱟ, ᱢᱤᱫᱴᱟᱝ ᱠᱟᱛᱷᱟᱧ ᱢᱮᱛᱟ ᱵᱤᱱᱟ ᱦᱩᱛᱠᱟᱹ᱾ ᱪᱮᱫ ᱠᱟᱛᱷᱟ? ᱟᱫᱚᱧ ᱞᱟᱹᱭ ᱩᱛᱟᱹᱨᱟ᱾ ᱞᱟᱹᱭ ᱢᱮ᱾ ᱯᱟᱞᱮ ᱵᱤᱱ ᱟᱹᱲᱤᱥᱚᱜᱼᱟ᱾ ᱪᱮᱫᱟᱜ ᱞᱤᱧ ᱟᱹᱲᱤᱥᱚᱜᱼᱟ? ᱵᱟᱹᱵᱤᱱ ᱟᱹᱲᱤᱥᱚᱜᱼᱟ? ᱵᱟᱝ᱾ ᱟᱫᱚ ᱞᱟᱹᱭ ᱩᱛᱟᱹᱨᱟᱹᱧ, ᱦᱮᱸ? ᱞᱟᱹᱭ ᱩᱛᱟᱹᱨ ᱢᱮ᱾ ᱟᱞᱚᱵᱤᱱ ᱟᱹᱲᱤᱥᱚᱜᱼᱟ, ᱦᱳᱭ? ᱵᱟᱝ, ᱵᱟᱹᱞᱤᱧ ᱟᱹᱲᱤᱥᱚᱜᱼᱟ᱾ ᱵᱮᱥ ᱠᱟᱛᱷᱟ ᱜᱮ, ᱵᱮᱥ ᱠᱟᱛᱷᱟ ᱜᱮ, ᱟᱵᱚ ᱱᱚᱣᱟ ᱥᱟᱶᱛᱟ ᱨᱮᱱᱟᱜ ᱠᱟᱛᱷᱟ ᱜᱮ᱾ ᱠᱷᱟᱨᱟᱯ ᱠᱟᱛᱷᱟ ᱠᱚᱫᱚ ᱵᱟᱝᱟ᱾ ᱠᱟᱛᱷᱟ ᱫᱚ ᱦᱩᱭᱩᱜ ᱠᱟᱱᱟ, ᱱᱚᱣᱟ ᱵᱟᱦᱟ ᱜᱤᱧ ᱮᱢ ᱠᱮᱵᱤᱱᱟ ᱦᱩᱛᱠᱟᱹᱢ, ᱟᱫᱚ ᱵᱤᱱ ᱦᱟᱛᱟᱣᱟ ᱥᱮ ᱵᱟᱝ? ᱚᱱᱟ ᱵᱟᱦᱟ ᱫᱚ ᱦᱚᱲ ᱮᱢ ᱞᱟᱹᱜᱤᱫ ᱮᱢ ᱟᱹᱜᱩ ᱠᱟᱜᱼᱟ? ᱦᱳᱭ, ᱟᱹᱵᱤᱱ ᱵᱟᱠᱷᱨᱟ ᱜᱤᱧ ᱟᱹᱜᱩ ᱞᱮᱜᱼᱟ᱾ ᱟᱫᱚ ᱥᱟᱵ ᱜᱚᱫ ᱵᱤᱱ᱾ ᱟᱨ ᱢᱤᱫᱴᱟᱝ ᱠᱟᱛᱷᱟᱧ ᱢᱮᱛᱟ ᱵᱤᱱᱟ᱾ ᱪᱮᱫ ᱠᱟᱛᱷᱟ? ᱞᱟᱹᱭᱟᱹᱧ, ᱦᱮᱸ? ᱞᱟᱹᱭ ᱢᱮ᱾ ᱮ ᱜᱚ ᱫᱩᱞᱟᱹᱲᱤᱭᱟᱹ ᱡᱩᱨᱤ ᱛᱤᱧ, ᱟᱹᱰᱤ ᱡᱳᱨ ᱟᱢ, ᱪᱮᱫ ᱮ ᱢᱮᱛᱟᱫᱤᱧᱟ ᱜᱩᱨᱩ ᱜᱚᱢᱠᱮ? ᱟᱹᱰᱤ ᱡᱳᱨ ᱟᱢ ᱤᱭᱟᱹ ᱥᱟᱱᱟᱧ ᱠᱟᱱᱟ᱾ ᱪᱮᱫ ᱮᱢ ᱞᱟᱹᱭ ᱠᱮᱫᱟ? ᱦᱮᱸ? ᱤᱭᱟᱹ ᱥᱟᱱᱟᱭᱮᱫ ᱢᱮᱭᱟ? ᱦᱳᱭ, ᱟᱹᱰᱤ ᱡᱳᱨ ᱤᱭᱟᱹ ᱥᱟᱱᱟᱧ ᱠᱟᱱᱟ᱾ ᱤᱭᱟᱹ ᱥᱟᱱᱟᱭᱮᱫ ᱢᱮᱭᱟ? ᱦᱳᱭ᱾ ᱛᱤᱸᱜᱩᱱ ᱢᱮ ᱦᱮᱨᱮᱞ, ᱞᱟᱝᱜᱽᱲᱟ ᱧᱟᱢ ᱛᱮᱞᱤᱧ ᱧᱟᱢ ᱢᱮᱢᱟ᱾ ᱛᱚᱵᱮ ᱨᱮ ᱥᱮ ᱦᱮᱨᱮᱞ, ᱛᱤᱥ ᱵᱟᱹᱞᱤᱧ ᱧᱟᱢ ᱢᱮᱭᱟ, 12 ᱞᱤᱧ ᱵᱟᱡᱟᱣ ᱢᱮᱭᱟ᱾